ᱱᱚᱛᱮ ᱨᱮᱜᱮ ᱞᱟᱝ ᱫᱩᱲᱩᱵᱼᱟ, ᱱᱚᱛᱮ ᱨᱮᱜᱮ᱾ ᱦᱟᱱᱛᱮ ᱟᱹᱰᱤ ᱥᱟᱺᱜᱤᱧ ᱪᱟᱞᱟᱜ ᱫᱚ ᱤᱧ ᱫᱚ ᱵᱚᱛᱚᱨ ᱜᱤᱧ ᱵᱩᱡᱷᱟᱹᱣᱟ᱾ ᱵᱚᱛᱚᱨᱚᱜ ᱠᱟᱱᱟᱢ? ᱱᱚᱰᱮ ᱜᱮᱞᱟᱝ ᱫᱩᱲᱩᱵᱼᱟ᱾ ᱟᱫᱚ ᱟᱯᱮ ᱫᱤᱥᱚᱢ ᱥᱮ, ᱩᱱᱟᱹᱜ ᱵᱟᱹᱧ ᱵᱟᱲᱟᱭᱟ ᱚᱠᱟ ᱠᱚᱨᱮ ᱟᱢ ᱫᱚ ᱟᱹᱰᱤ ᱡᱳᱨ ᱜᱮᱢ ᱵᱚᱠᱟ ᱜᱮᱭᱟ ᱵᱟᱥᱮ? ᱪᱮᱫᱟᱜ ᱤᱧ ᱵᱚᱠᱟ? ᱪᱮᱫᱟᱜ ᱟᱢ ᱫᱚ ᱡᱚᱛᱚ ᱜᱮ ᱩᱞᱴᱟᱹ ᱩᱞᱴᱟᱹᱢ ᱠᱟᱹᱢᱤᱭᱟ? ᱩᱞᱴᱟᱹ ᱜᱮ ᱠᱷᱟᱹᱛᱤᱨ ᱥᱤᱥᱴᱮᱢ ᱤᱧ ᱫᱚ ᱩᱞᱴᱟᱹᱧ ᱠᱟᱹᱢᱤᱭᱟ ᱥᱮ? ᱵᱮᱥ ᱥᱤᱥᱴᱮᱢᱟᱜ ᱫᱚ ᱵᱮᱥ ᱜᱤᱧ ᱠᱟᱹᱢᱤᱭᱟ᱾ ᱚᱱᱟ ᱩᱞᱴᱟᱹᱧ ᱠᱟᱹᱢᱤ ᱠᱮᱫ ᱠᱷᱟᱹᱛᱤᱨ ᱛᱮ ᱥᱮ ᱟᱢ ᱫᱚᱢ ᱯᱚᱴᱟᱭᱮᱱᱟ ᱛᱮᱦᱮᱧ? ᱦᱳᱭ᱾ ᱤᱱ ᱦᱤᱞᱳᱜ ᱡᱩᱫᱤ ᱟᱢ ᱪᱤᱠᱟᱹᱛᱮᱢ ᱯᱚᱴᱟᱭᱮᱱᱟ ᱢᱟᱥᱮ ᱞᱟᱹᱭ ᱢᱮ? ᱤᱧ ᱵᱟ? ᱦᱳᱭ᱾ ᱟᱢ ᱤᱧ ᱢᱟᱲᱟᱝ ᱨᱮ ᱤᱡ ᱡᱚᱝ ᱮᱢ ᱫᱩᱲᱩᱵ ᱮᱱᱟ ᱚᱱᱟ ᱠᱷᱟᱹᱛᱤᱨ ᱛᱮ? ᱢᱮᱱ ᱫᱚ ᱥᱤᱫᱷᱟᱹ ᱥᱤᱫᱷᱟᱹ ᱞᱟᱹᱭ ᱞᱮᱠᱷᱟᱱ ᱟᱢ ᱫᱚ ᱤᱡ ᱛᱮᱢ ᱯᱚᱴᱟᱣ ᱟᱠᱟᱱᱟ᱾ ᱯᱟᱹᱛᱭᱟᱹᱜ ᱢᱮᱥᱮ᱾ ᱪᱷᱤ, ᱚᱱᱟ ᱰᱷᱟᱱ ᱰᱷᱟᱱ ᱥᱚᱣᱟ, ᱚᱱᱟᱛᱤᱧ ᱯᱚᱴᱟᱜᱼᱟ᱾ ᱵᱟᱢ ᱯᱚᱴᱟᱣ ᱟᱠᱟᱱᱟ᱾ ᱤᱱ ᱦᱤᱞᱳᱜ ᱡᱩᱫᱤ ᱵᱟᱝ ᱩᱥᱩᱨ ᱠᱤᱧᱟ ᱤᱡ ᱡᱚᱝ, ᱟᱨ ᱤᱱ ᱦᱤᱞᱳᱜ ᱡᱩᱫᱤ ᱟᱹᱵᱤᱱ ᱢᱟᱲᱟᱝ ᱨᱮ ᱵᱟᱹᱧ ᱤᱡ ᱠᱮᱭᱟ, ᱟᱨ ᱤᱱ ᱦᱤᱞᱳᱜ ᱡᱩᱫᱤ ᱟᱹᱵᱤᱱ ᱵᱟᱹᱵᱤᱱ ᱮᱢ ᱠᱤᱧᱟ ᱚᱱᱟ ᱜᱷᱟᱜᱽᱨᱟ ᱛᱮ ᱰᱷᱤᱥᱩ, ᱛᱚᱵᱮ ᱫᱚ ᱯᱚᱴᱟᱣ ᱠᱚᱜᱼᱟ ᱵᱤᱱ ᱪᱤᱠᱟᱹᱛᱮ? ᱚᱱᱟ ᱠᱷᱟᱹᱛᱤᱨ ᱛᱮ ᱥᱮ ᱟᱵᱚ ᱵᱷᱤᱛᱤᱨ ᱨᱮ ᱪᱤᱱᱦᱟᱹᱯ ᱵᱮᱱᱟᱣ ᱮᱱᱟ, ᱫᱚᱥᱟᱨ ᱵᱚᱱ ᱨᱚᱯᱚᱲ ᱮᱱᱟ, ᱛᱮᱥᱟᱨ ᱵᱚᱱ I love you ᱮᱱᱟ, ᱛᱮᱦᱮᱧ ᱵᱚᱱ ᱱᱚᱜᱼᱚᱭ ᱫᱩᱲᱩᱵ ᱠᱟᱛᱮ ᱞᱟᱝ ᱡᱟᱦᱟᱱᱟᱜ ᱠᱚᱜᱮ ᱚᱱᱟ ᱠᱚᱫᱚ ᱫᱩᱞᱟᱹᱲ ᱠᱟᱛᱷᱟ ᱠᱟᱹᱡ ᱞᱟᱹᱭ ᱢᱮᱥᱮ᱾ ᱫᱩᱞᱟᱹᱲ ᱠᱟᱛᱷᱟ ᱵᱟ? ᱦᱳᱭ᱾ ᱤᱧ ᱱᱚᱝᱠᱟ ᱚᱱᱟ ᱵᱟᱨᱥᱤᱧ ᱯᱮ ᱢᱟᱦᱟ ᱵᱷᱤᱛᱤᱨ ᱨᱮ ᱱᱚᱝᱠᱟᱧ ᱠᱩᱥᱤᱭᱟᱜ ᱢᱮᱭᱟ, ᱱᱚᱝᱠᱟᱧ ᱠᱩᱥᱤᱭᱟᱜ ᱢᱮᱭᱟ, ᱟᱸᱜᱤᱨ ᱤᱫᱤ ᱥᱟᱱᱟᱧ ᱠᱟᱱᱟ ᱡᱟᱦᱟᱱᱟᱜ ᱜᱮᱢ ᱞᱟᱹᱭ ᱠᱮᱫ᱾ ᱥᱟᱹᱨᱤ ᱥᱮ? ᱦᱳᱭ, ᱟᱹᱰᱤ ᱡᱳᱨᱤᱧ ᱠᱩᱥᱤ ᱩᱛᱟᱹᱨᱟᱜ ᱢᱮᱭᱟ᱾ ᱟᱫᱚ ᱟᱢ ᱡᱩᱫᱤᱢ ᱞᱟᱹᱭᱟ, ᱤᱫᱤ ᱩᱛᱟᱹᱨ ᱢᱤᱭᱟᱹᱧ, ᱪᱮᱫ ᱮᱢ ᱞᱟᱹᱭᱟ? ᱤᱫᱤᱧᱟᱢ? ᱦᱟᱱᱮ ᱱᱚᱜᱼᱚᱭ ᱡᱮᱧ ᱨᱩᱣᱟᱹᱲᱟ ᱵᱟᱹᱨᱯᱟᱫᱟ, ᱱᱚᱛᱮ ᱛᱚᱨᱟᱧ ᱤᱫᱤ ᱛᱚᱨᱟ ᱢᱮᱭᱟ, ᱩᱱᱤ ᱜᱟᱛᱮ ᱠᱚᱲᱟᱧ ᱢᱮᱛᱟᱭᱟ ᱡᱮ ᱱᱩᱭᱤᱧ ᱠᱩᱥᱤ ᱠᱟᱣᱫᱮᱭᱟᱹᱧ, ᱤᱫᱤᱭᱮᱭᱟ᱾ ᱵᱷᱟᱜ, ᱟᱢ ᱫᱚ ᱩᱞᱴᱟᱹ ᱩᱞᱴᱟᱹᱢ ᱠᱟᱹᱢᱤᱭᱟ, ᱚᱱᱠᱟ ᱫᱚ ᱪᱤᱠᱟᱹᱧ ᱪᱟᱞᱟᱜᱼᱟ? ᱵᱟᱝᱟ, ᱩᱞᱴᱟᱹ ᱫᱚ ᱵᱟᱝ, ᱵᱮᱥ ᱜᱤᱧ ᱠᱟᱹᱢᱤᱭᱟ ᱱᱤᱭᱟᱹ ᱯᱚᱨᱮ ᱫᱚ᱾ ᱵᱮᱥ ᱜᱤᱧ ᱠᱟᱹᱢᱤᱭᱟ, ᱦᱚᱸ᱾ ᱦᱳᱭ, ᱛᱚᱵᱮ ᱟᱞᱟᱝᱟᱜ ᱵᱟᱯᱞᱟ ᱡᱮᱧ ᱤᱫᱤ ᱢᱮᱭᱟ, ᱚᱸᱰᱮ ᱠᱚ ᱧᱮᱞ ᱢᱮᱠᱷᱟᱱ ᱫᱚᱢᱮ ᱠᱚ ᱨᱟᱹᱥᱠᱟᱹᱜᱼᱟ ᱟᱞᱮ ᱚᱲᱟᱜ ᱦᱚᱲ᱾ ᱵᱩᱨᱩ ᱫᱤᱥᱚᱢ ᱠᱩᱲᱤ ᱟᱹᱜᱩ ᱠᱟᱫᱮᱭᱟᱭ, ᱵᱩᱡᱷᱟᱹᱣ ᱠᱮᱜᱼᱟᱢ? ᱦᱤᱡᱩᱜ ᱡᱚᱠᱷᱚᱱ ᱚᱠᱚᱭ ᱠᱚᱠᱚ ᱧᱮᱞ ᱟᱠᱟᱫ ᱢᱮᱭᱟ? ᱤᱧ ᱜᱚᱲᱚᱢ ᱵᱩᱲᱦᱤ᱾ ᱜᱚᱲᱚᱢ ᱵᱩᱲᱦᱤ? ᱭᱟ, ᱩᱱᱤ ᱮᱜᱮᱨ ᱵᱩᱲᱦᱤ ᱟᱢᱮ ᱧᱮᱞ ᱟᱠᱟᱫ ᱢᱮᱭᱟ? ᱧᱮᱞ ᱟᱠᱟᱫᱤᱧᱟ, ᱟᱫᱚ ᱵᱟᱭ ᱵᱟᱲᱟᱭᱟ ᱚᱠᱟᱛᱤᱧ ᱦᱤᱡᱩᱜ ᱠᱟᱱᱟ ᱢᱮᱱᱛᱮ᱾ ᱤᱧ ᱥᱟᱞᱟᱜ ᱧᱟᱯᱟᱢ ᱮᱢ ᱦᱤᱡᱩᱜ ᱠᱟᱱᱟ ᱢᱮᱱᱛᱮ ᱚᱱᱟ ᱠᱟᱛᱷᱟ ᱵᱟᱭ ᱵᱟᱲᱟᱭᱟ ᱛᱚ? ᱵᱟᱭ ᱵᱟᱲᱟᱭᱟ᱾ ᱦᱮᱸ, ᱱᱟᱯᱟᱭᱮᱱᱟ᱾ ᱤᱱᱟᱹ ᱦᱤᱞᱳᱜ ᱫᱚ ᱟᱫᱚ ᱵᱮᱥ ᱴᱷᱤᱠ ᱵᱤᱱ ᱮᱢᱟ ᱟᱠᱟᱫᱮᱭᱟ ᱩᱱᱤ ᱫᱚ᱾ ᱚᱠᱚᱭ? ᱚᱠᱚᱭ? ᱤᱧᱤᱡ ᱡᱚᱴᱟᱣ? ᱩᱱᱤ ᱡᱟᱦᱟᱸ ᱵᱟᱹᱨᱯᱟᱫᱟ ᱵᱟᱡᱟᱨ ᱠᱷᱚᱱ ᱟᱞᱮ ᱚᱲᱟᱜ ᱛᱮ ᱦᱮᱡ ᱟᱠᱟᱱᱟᱭ᱾ ᱩᱱᱤ ᱯᱟᱪᱷᱮ ᱤᱡ ᱡᱚᱝ ᱮ ᱫᱩᱲᱩᱵ ᱟᱠᱟᱱᱟ ᱤᱱᱟᱹ ᱚᱠᱛᱚ ᱨᱮ ᱩᱱᱤ᱾ ᱦᱳᱭ, ᱤᱧᱤᱡ ᱡᱚᱴᱟᱣ ᱛᱟᱹᱞᱤᱧ ᱩᱱᱤ ᱢᱟᱞᱤᱧ ᱤᱱᱰᱤᱭᱟ ᱯᱟᱠᱤᱥᱛᱟᱱ ᱦᱚᱴᱚ ᱟᱠᱟᱫᱮᱭᱟ᱾ ᱳ, ᱚᱱᱟ ᱛᱮᱜᱮ ᱛᱚᱵᱮ ᱵᱟᱨ ᱯᱟᱥᱴᱟ ᱨᱮ ᱵᱟᱨᱭᱟ ᱫᱩᱢ ᱫᱩᱢ ᱫᱩᱵᱤᱱ ᱨᱟᱠᱟᱵ ᱦᱚᱪᱚ ᱟᱠᱟᱫ ᱛᱟᱭᱟ ᱢᱚᱞᱚᱝ ᱨᱮᱫᱚ᱾ ᱦᱳᱭ, ᱦᱳᱭ, ᱦᱳᱭ᱾ ᱮᱭᱟ, ᱚᱱᱟ ᱫᱚ ᱴᱷᱤᱠ ᱜᱮᱭᱟ ᱛᱚ᱾ ᱵᱩᱡᱷᱟᱹᱣ᱾ ᱩᱱᱟᱹᱜ ᱫᱤᱱ ᱠᱷᱚᱱ ᱞᱟᱹᱭ, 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 ᱞᱟᱹᱭ ᱵᱟᱹᱧ ᱞᱟᱹᱭ ᱫᱟᱲᱮᱭᱟᱫ ᱢᱮᱭᱟ᱾ ᱡᱟᱦᱟᱸᱧ ᱞᱟᱹᱭᱟᱫ ᱢᱮᱭᱟ, ᱚᱠᱟ ᱠᱟᱛᱷᱟ ᱢᱟᱥᱮ? ᱮᱭᱟ, ᱟᱞᱟᱝᱟᱜ ᱫᱩᱞᱟᱹᱲ ᱠᱟᱛᱷᱟ᱾ ᱳ᱾ ᱫᱤᱱ ᱜᱤᱧ ᱧᱮᱞ ᱢᱮᱭᱟ, ᱢᱚᱱᱮ ᱢᱚᱱᱮ ᱛᱮᱫᱚᱧ ᱥᱤᱵᱤᱞᱟᱫ ᱢᱮᱜᱮ ᱛᱟᱦᱮᱱ᱾ ᱢᱚᱱᱮ ᱢᱚᱱᱮ ᱛᱮ? ᱢᱚᱱᱮ ᱢᱚᱱᱮ ᱛᱮ, ᱡᱤᱣᱤ ᱛᱮᱦᱚᱸ ᱠᱚ ᱥᱤᱵᱤᱞ ᱟᱠᱚᱣᱟ᱾ ᱭᱟ, ᱡᱤᱣᱤ ᱛᱮ ᱥᱮᱴᱮᱨᱚᱜᱼᱟ, ᱛᱚᱵᱮ ᱛᱚ ᱟᱢ ᱫᱚᱧ ᱞᱟᱹᱭ ᱟᱢᱟ᱾ ᱟᱪᱪᱷᱟ, ᱞᱟᱹᱭ ᱢᱮᱥᱮ, ᱦᱚᱲ ᱫᱚ ᱪᱮᱫ ᱞᱮᱠᱟ ᱠᱚ ᱥᱤᱵᱤᱞᱟ? ᱵᱟᱝᱟ, ᱪᱮᱫ ᱞᱮᱠᱟ ᱦᱚᱲ ᱥᱤᱵᱤᱞᱟ ᱠᱚ? ᱚᱱᱟ ᱥᱤᱵᱤᱞ ᱡᱚᱢ ᱥᱤᱵᱤᱞ ᱫᱚ ᱵᱟᱝᱟ, ᱚᱱᱟ ᱫᱚ ᱫᱩᱞᱟᱹᱲ ᱥᱤᱵᱤᱞ, ᱫᱩᱞᱟᱹᱲ ᱥᱤᱵᱤᱞ᱾ ᱮᱭ, ᱪᱮᱫ ᱛᱮ ᱥᱟᱰᱮ ᱠᱟᱱᱟ? ᱦᱳᱭ, ᱵᱟᱦᱟ ᱞᱮ ᱵᱚᱸᱜᱟᱜ ᱠᱟᱱ ᱫᱚ, ᱵᱟᱢ ᱵᱟᱲᱟᱭ ᱛᱮ? ᱚᱦᱚ, ᱵᱟᱦᱟ ᱯᱮ ᱵᱚᱸᱜᱟᱜ ᱠᱟᱱᱟ? ᱡᱚ ᱠᱚᱫᱚ ᱵᱟᱯᱮ ᱵᱚᱸᱜᱟᱜ ᱠᱟᱱᱟ ᱛᱚ? ᱡᱚ ᱫᱚ ᱪᱮᱫᱟᱜ ᱮᱢ ᱵᱚᱸᱜᱟᱜᱼᱟ? ᱵᱟᱦᱟ, ᱡᱟᱦᱮᱨ ᱨᱮ᱾ ᱚᱦᱚ, ᱵᱟᱦᱟ ᱯᱮ ᱵᱚᱸᱜᱟᱜ ᱠᱟᱱᱟ? ᱦᱳᱭ᱾ ᱟᱪᱪᱷᱟ, ᱴᱷᱤᱠ ᱜᱮᱭᱟ, ᱵᱟᱠᱷᱟᱱ ᱞᱟᱝ ᱪᱟᱞᱟᱜᱼᱟ, ᱵᱟᱭ ᱜᱟᱱᱚᱜᱼᱟ? ᱜᱟᱱᱚᱜ ᱜᱮᱭᱟ᱾ ᱟᱯᱮ ᱚᱲᱟᱜ ᱦᱚᱲ ᱫᱚᱠᱚ ᱪᱟᱞᱟᱣᱮᱱᱟ ᱥᱮ ᱢᱮᱱᱟᱜ ᱠᱚᱜᱮᱭᱟ? ᱟᱢ ᱫᱚ ᱟᱫᱚ ᱱᱚᱣᱟ ᱯᱮᱱᱴ ᱛᱮᱫᱚ ᱞᱟᱜᱟ ᱰᱤᱜᱞᱟᱹᱣ ᱢᱮᱭᱟ ᱠᱚ, ᱪᱮᱫ ᱱᱚᱣᱟ ᱯᱮᱱᱴ ᱛᱮ? ᱮᱱᱮᱡ ᱟᱹᱧ, ᱪᱮᱫ ᱵᱟᱝ ᱠᱚ ᱞᱟᱜᱟᱧᱟ᱾ ᱟᱞᱮ ᱥᱮᱫ ᱥᱮ ᱚᱱᱟ ᱵᱟᱯᱞᱟ ᱠᱚᱨᱮ ᱴᱟᱢᱟᱠ ᱛᱩᱢᱫᱟᱜ ᱛᱮ ᱫᱚᱢᱮ ᱠᱚ ᱮᱱᱮᱡᱟ᱾ ᱟᱞᱮ ᱥᱮᱱ ᱦᱚᱸᱛᱚ ᱠᱚ ᱮᱱᱮᱡ ᱜᱮᱭᱟ᱾ ᱪᱮᱫ? ᱚᱦᱚ, ᱴᱟᱢᱟᱠ ᱛᱩᱢᱫᱟᱜ ᱥᱟᱰᱮ ᱠᱟᱱᱟ, ᱚᱱᱟᱢ ᱟᱸᱡᱚᱢᱮᱫᱼᱟ ᱛᱚ? ᱵᱟᱝᱟ, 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 ᱚᱱᱟ ᱫᱚ ᱵᱟᱝᱟ᱾ ᱟᱫᱚ? ᱟᱨ ᱢᱤᱫᱴᱟᱝ ᱡᱤᱱᱤᱥ᱾ ᱟᱨ ᱢᱤᱫᱴᱤᱡ? ᱱᱚᱜᱼᱚᱭ ᱱᱟ, ᱚᱱᱮ ᱜᱚᱴᱟ ᱧᱮᱞᱚᱜ ᱠᱟᱱ ᱫᱚ ᱵᱩᱨᱩ ᱜᱮᱥᱮ? ᱦᱳᱭ᱾ ᱟᱫᱚ ᱡᱚᱭᱮᱱᱴ ᱟᱠᱟᱱᱟ ᱥᱮ ᱵᱷᱟᱜᱽ ᱵᱷᱟᱜᱽ ᱜᱮᱭᱟ? ᱟᱨᱮ, ᱵᱩᱨᱩ ᱫᱚ ᱡᱚᱭᱮᱱᱴ ᱠᱟᱛᱮ ᱛᱟᱦᱮᱸ ᱠᱚᱜᱼᱟ, ᱵᱷᱟᱜᱽ ᱵᱷᱟᱜᱽ ᱫᱚ ᱵᱟᱝ᱾ ᱡᱚᱭᱮᱱᱴ ᱠᱟᱛᱮ ᱵᱟᱝ? ᱦᱳᱭ᱾ ᱡᱚᱭᱮᱱᱴ ᱟᱠᱟᱱᱟ? ᱦᱳᱭ᱾ ᱛᱚ ᱵᱩᱨᱩ, ᱟᱞᱮ ᱥᱮᱫ ᱢᱟ ᱵᱩᱨᱩ ᱵᱟᱹᱱᱩᱜᱼᱟ, ᱟᱯᱮ ᱥᱮᱫ ᱫᱚ ᱵᱩᱨᱩ ᱢᱮᱱᱟᱜᱼᱟ ᱵᱟ? ᱦᱳᱭ᱾ ᱛᱚᱵᱮ ᱫᱚ ᱪᱮᱫ ᱪᱤᱠᱟᱹ ᱦᱩᱭᱩᱜᱼᱟ? ᱢᱤᱫᱴᱟᱝ ᱠᱟᱹᱢᱤ ᱦᱩᱭᱩᱜᱼᱟ᱾ ᱪᱮᱫ? ᱵᱟᱯᱞᱟ ᱠᱚᱨᱮ ᱡᱟᱦᱟᱸ ᱞᱮᱠᱟ ᱜᱟᱹᱰᱤ ᱠᱚ ᱵᱷᱟᱲᱟ ᱛᱮᱠᱚ ᱤᱫᱤᱭᱮᱫᱼᱟ, ᱤᱧ ᱵᱟᱯᱞᱟ ᱵᱟᱠᱷᱨᱟ ᱱᱚᱣᱟ ᱵᱩᱨᱩ ᱵᱷᱟᱲᱟ ᱛᱤᱧ ᱤᱫᱤᱭᱟ, ᱟᱞᱮ ᱚᱲᱟᱜ ᱦᱚᱲᱤᱧ ᱧᱮᱞ ᱦᱚᱪᱚ ᱠᱚᱣᱟ, ᱮᱢᱚᱜ ᱟᱯᱮ ᱥᱮ ᱵᱟᱝᱟ? ᱵᱩᱨᱩᱢ ᱤᱫᱤᱭᱟ ᱵᱷᱟᱲᱟ ᱛᱮ? ᱳᱭ ᱡᱟᱦᱟᱸ ᱛᱤᱱᱟᱹᱜ ᱜᱮ ᱯᱩᱭᱥᱟᱹ ᱞᱟᱜᱟᱜ, ᱵᱷᱟᱲᱟ ᱛᱮ ᱦᱩᱭᱩᱜᱼᱟ, ᱴᱨᱟᱠᱴᱚᱨᱤᱧ ᱟᱹᱜᱩᱭᱟ᱾ ᱟᱨᱮ, ᱵᱩᱨᱩ ᱫᱚ ᱵᱟᱠᱚ ᱵᱷᱟᱲᱟ ᱤᱫᱤᱭᱟ, ᱵᱩᱨᱩ ᱫᱚ ᱛᱟᱦᱮᱸ ᱠᱚᱜᱼᱟ, ᱚᱱᱟ ᱫᱚ ᱚᱱᱠᱟ ᱜᱮ᱾ ᱚ, ᱢᱟᱱᱮ ᱛᱩᱞ ᱤᱫᱤᱭᱟ ᱠᱚ ᱵᱟᱝ? ᱛᱩᱞ ᱦᱚᱸ ᱵᱟᱠᱚ ᱛᱩᱞᱟ, ᱚᱱᱟ ᱫᱚ ᱵᱟᱢ ᱛᱩᱞ ᱫᱟᱲᱮᱭᱟᱜᱼᱟ᱾ ᱛᱩᱞ ᱦᱚᱸ ᱵᱟᱝᱟ? ᱵᱟᱝᱟ᱾ ᱛᱚᱵᱮ ᱫᱚ ᱚᱱᱟ ᱯᱟᱹᱴᱩᱵ ᱤᱭᱟᱹ ᱠᱟᱛᱮ, ᱵᱟᱵᱮᱨ ᱛᱮ ᱛᱚᱞ ᱟᱛᱮ, ᱡᱩᱫᱤ ᱯᱮ ᱯᱩᱱ ᱦᱚᱲᱤᱧ ᱢᱩᱡᱽᱨᱤ ᱠᱚᱣᱟ, ᱤᱫᱤ ᱜᱟᱱᱚᱜᱼᱟ ᱥᱮ ᱵᱟᱝᱟ? ᱚᱱᱠᱟ ᱠᱟᱛᱮ ᱦᱚᱸ ᱵᱟᱝ ᱜᱟᱱᱚᱜᱼᱟ᱾ ᱵᱩᱨᱩ ᱫᱚ ᱵᱩᱨᱩ ᱠᱟᱱ ᱫᱚ, ᱚᱱᱟ ᱫᱚ ᱚᱠᱟ ᱞᱮᱠᱟᱢ ᱛᱩᱞ ᱤᱫᱤᱭᱟ? ᱟᱹᱰᱤ ᱪᱮᱦᱨᱟ ᱥᱤᱱᱟᱨᱤ ᱢᱟ ᱧᱮᱞᱚᱜ ᱠᱟᱱᱟ, ᱠᱟᱹᱴᱤᱡ ᱟᱞᱮ ᱚᱲᱟᱜ ᱥᱮᱫ ᱨᱮ ᱠᱟᱹᱴᱤᱡ ᱤᱧ ᱫᱮᱠᱷᱟᱣ ᱠᱮᱠᱚᱣᱟ, ᱵᱩᱡᱷᱟᱹᱣ? ᱥᱟᱨᱯᱨᱟᱭᱤᱡᱽ ᱠᱮᱠᱚᱣᱟᱢ ᱵᱟᱝ? ᱦᱳᱭ, ᱥᱟᱨᱯᱨᱟᱭᱤᱡᱽ ᱠᱮᱠᱚᱣᱟᱹᱧ ᱡᱮ ᱱᱚᱣᱟ ᱯᱨᱟᱭᱤᱡᱽ ᱤᱧ ᱮᱢ ᱠᱮᱠᱚᱣᱟ ᱡᱮ ᱵᱩᱨᱩ ᱢᱤᱫᱴᱟᱝ ᱤᱧ ᱟᱹᱜᱩ ᱠᱟᱜᱼᱟ, ᱧᱮᱞ ᱯᱮ, ᱫᱚᱢᱮ ᱠᱚ ᱠᱩᱥᱤ ᱠᱚᱜᱼᱟ᱾ ᱩᱱᱠᱩ ᱦᱚᱲ ᱜᱮ ᱟᱹᱜᱩ ᱠᱚᱛᱮ ᱱᱚᱝᱠᱟ ᱛᱮ ᱫᱟᱬᱟ ᱤᱫᱤ ᱦᱚᱪᱚ ᱠᱚᱢ, ᱵᱩᱨᱩ ᱠᱚᱫᱚ ᱤᱫᱤ ᱠᱚᱫᱚ ᱵᱟᱝ ᱜᱟᱱᱚᱜᱼᱟ᱾ ᱚᱱᱟ ᱩᱞᱴᱟᱹ ᱩᱞᱴᱟᱹ ᱠᱟᱛᱷᱟᱢ ᱞᱟᱹᱭ ᱫᱚ ᱨᱟᱹᱜᱤ ᱦᱚᱪᱚᱧᱟ᱾ ᱩᱞᱴᱟᱹ ᱫᱚ ᱵᱟᱝᱟ, ᱵᱷᱟᱲᱟ ᱛᱮ ᱡᱷᱚᱛᱚ ᱡᱤᱱᱤᱥ ᱧᱟᱢᱚᱜ ᱠᱟᱱᱟ, ᱵᱩᱨᱩ ᱵᱟᱝ ᱧᱟᱢᱚᱜᱼᱟ᱾ ᱪᱮᱫ ᱠᱟᱛᱷᱟᱢ ᱞᱟᱹᱭᱟ? ᱵᱩᱨᱩ ᱫᱚ ᱵᱟᱝ ᱧᱟᱢᱚᱜᱼᱟ ᱥᱮᱧ ᱢᱮᱛᱟᱢ ᱠᱟᱱᱟ᱾ ᱟᱨ ᱪᱮᱫᱟᱜ ᱯᱮ ᱪᱟᱥ ᱠᱟᱜᱼᱟ ᱱᱚᱛᱮ ᱨᱮ? ᱚᱱᱟ ᱫᱚ ᱵᱟᱠᱚ ᱪᱟᱥ ᱠᱟᱜᱼᱟ᱾ ᱠᱟᱜᱼᱟ, ᱚᱱᱟ ᱫᱚ ᱟᱡ ᱛᱮᱜᱮ ᱵᱩᱨᱩ ᱞᱮᱠᱟ ᱤᱭᱟᱹ ᱟᱡ ᱛᱮᱜᱮ? ᱦᱳᱭ᱾ ᱛᱚ ᱟᱞᱮᱭᱟᱜ ᱵᱟᱲᱜᱮ ᱨᱮ ᱩᱠᱩᱨ ᱵᱟᱝ ᱚᱢᱚᱱ ᱞᱮᱱᱟ? ᱟᱨᱮ, ᱟᱯᱮ ᱥᱮᱱ ᱫᱚ, ᱢᱟᱱᱮ, ᱟᱞᱮ ᱥᱮᱱ ᱪᱮᱫ ᱞᱮᱠᱟᱢ ᱦᱤᱡᱩᱜ ᱠᱟᱱᱟ ᱵᱩᱨᱩ ᱧᱮᱧᱮᱞ, ᱦᱮᱸ᱾ ᱟᱯᱮ ᱥᱮᱱ ᱚᱱᱠᱟ ᱵᱟᱡᱟᱨ ᱧᱮᱧᱮᱞ ᱠᱚ ᱪᱟᱞᱟᱜ ᱠᱟᱱᱟ ᱥᱮ ᱟᱪᱪᱷᱟ, ᱦᱚᱲ? ᱟᱯᱮ ᱥᱮᱫ ᱨᱮ ᱠᱟᱭᱨᱟ ᱫᱟᱨᱮ ᱦᱮᱱᱟᱜᱼᱟ? ᱦᱮᱸ᱾ ᱟᱞᱮ ᱥᱮᱫ ᱦᱚᱸ ᱦᱮᱱᱟᱜᱼᱟ᱾ ᱦᱮᱸ᱾ ᱟᱯᱮ ᱥᱮᱫ ᱨᱮ ᱠᱷᱤᱡᱩᱨ ᱫᱟᱨᱮ, ᱱᱚᱜᱼᱚᱭ ᱱᱚᱣᱟ ᱠᱚ ᱪᱮᱫ ᱫᱟᱨᱮ ᱠᱚ, ᱦᱟᱱᱮ ᱢᱟᱫ ᱫᱟᱨᱮ ᱠᱚ, ᱡᱷᱚᱛᱚ ᱫᱟᱨᱮ ᱦᱮᱱᱟᱜᱼᱟ᱾ ᱦᱮᱸ᱾ ᱟᱞᱮ ᱥᱮᱫ ᱨᱮ ᱡᱷᱚᱛᱚ ᱦᱮᱱᱟᱜᱼᱟ᱾ ᱢᱮᱱᱠᱷᱟᱱ ᱟᱯᱮ ᱥᱮᱫ ᱨᱮ ᱵᱩᱨᱩ ᱢᱮᱱᱟᱜᱼᱟ, ᱟᱞᱮ ᱥᱮᱫ ᱨᱮ ᱵᱩᱨᱩ ᱪᱮᱫᱟᱜ ᱵᱟᱹᱱᱩᱜᱼᱟ? ᱛᱟ ᱢᱮᱱ ᱫᱚ ᱟᱯᱮ ᱫᱚᱯᱮ ᱪᱟᱥ ᱠᱟᱜᱼᱟ᱾ ᱵᱟᱞᱮ ᱪᱟᱥ ᱠᱟᱜᱼᱟ ᱚᱱᱟ ᱫᱚ᱾ ᱤᱧ ᱫᱚ ᱨᱟᱹᱜᱤ ᱪᱟᱵᱟᱭᱮᱱᱟᱹᱧ, ᱦᱮᱸ? ᱨᱟᱹᱜᱤ? ᱟᱢ ᱥᱟᱞᱟᱜ ᱠᱚ ᱵᱟᱹᱧ ᱜᱟᱞᱢᱟᱨᱟᱣᱟ᱾ ᱟᱯᱮ, ᱟᱸᱡᱚᱢ ᱢᱮ, ᱟᱸᱡᱚᱢ ᱢᱮ᱾ ᱨᱟᱹᱜᱤ ᱩᱛᱟᱹᱨᱚᱜ ᱠᱟᱱᱟ᱾ ᱟᱫᱚ ᱵᱟᱹᱧ ᱨᱟᱹᱜᱤᱜᱼᱟ᱾ ᱡᱟᱦᱟᱸ ᱠᱟᱱ ᱜᱮ, ᱱᱤᱛ ᱫᱚ ᱚᱠᱟᱛᱮᱢ ᱥᱮᱱᱚᱜ ᱛᱮ? ᱚᱠᱟᱛᱤᱧ ᱪᱟᱞᱟᱜᱼᱟ? ᱦᱮᱸ? ᱟᱞᱮ ᱥᱮᱫ ᱵᱟᱦᱟ ᱞᱮ ᱵᱚᱸᱜᱟᱜ ᱠᱟᱱᱟ, ᱮᱱᱮᱡ ᱤᱧ ᱪᱟᱞᱟᱜᱼᱟ᱾ ᱳ, ᱵᱟᱦᱟ, ᱵᱟᱦᱟ᱾ ᱟᱞᱮ ᱥᱮᱫ ᱦᱚᱸᱠᱚ ᱵᱚᱸᱜᱟᱜ ᱜᱮᱭᱟ, ᱟᱫᱚ ᱱᱤᱛ ᱨᱮᱫᱚ ᱵᱟᱠᱚ ᱵᱚᱸᱜᱟᱜᱼᱟ᱾ ᱟᱢ ᱫᱚ ᱛᱟᱦᱮᱸ ᱠᱚᱜ ᱢᱮ, ᱤᱧ ᱫᱚᱧ ᱪᱟᱞᱟᱜ ᱠᱟᱱᱟ᱾ ᱦᱟᱯᱮ, ᱮᱱᱮᱡ ᱤᱧ ᱪᱟᱞᱟᱜᱼᱟ ᱵᱟᱠᱷᱟᱡ᱾ ᱮᱱᱮᱡ ᱠᱚᱦᱚᱸ ᱟᱞᱚᱢ ᱪᱟᱞᱟᱜᱼᱟ᱾ ᱦᱮᱸ? ᱤᱧ ᱫᱚ ᱫᱚᱢᱮᱧ ᱨᱟᱹᱜᱤᱭᱟᱢ ᱠᱟᱱᱟ ᱟᱢ ᱫᱚ, ᱦᱮᱞᱟ᱾ ᱨᱟᱹᱜᱤᱜ ᱠᱟᱱᱟ᱾ ᱟᱸᱡᱚᱢ ᱢᱮ, ᱟᱸᱡᱚᱢ ᱢᱮ᱾ ᱤᱥ, ᱪᱮᱫ ᱮ ᱨᱟᱹᱜᱤᱭᱮᱱᱟ? ᱪᱮᱫ ᱤᱧ ᱞᱟᱹᱭ ᱠᱮᱫ ᱛᱮ ᱚᱱᱠᱟ ᱫᱚ? ᱵᱩᱨᱩ ᱵᱷᱟᱲᱟ ᱠᱟᱛᱷᱟ ᱜᱮᱠᱚᱧ ᱞᱟᱹᱭ ᱠᱮᱜᱼᱟ᱾ ᱤᱥ, ᱦᱟᱯᱮ, ᱵᱟᱦᱟ ᱮᱱᱮᱡ ᱤᱧ ᱥᱮᱱᱚᱜᱼᱟ, ᱟᱨᱦᱚᱸ ᱵᱟᱭ ᱥᱟᱵᱤᱧᱟᱭ ᱪᱮ ᱛᱚ᱾ ᱵᱚᱲᱚ ᱢᱩᱥᱠᱤᱞ, ᱴᱮᱱᱥᱚᱱ ᱪᱟᱵᱟᱭᱮᱱᱟᱹᱧ᱾ ᱩᱱᱤ ᱡᱚ ᱞᱤᱧ ᱤᱱᱰᱤᱭᱟ ᱯᱟᱠᱤᱥᱛᱟᱱ ᱠᱮᱫᱮᱭᱟ, ᱩᱱᱤ ᱫᱚ ᱚᱠᱟ ᱨᱤᱱᱤᱡ ᱠᱟᱱᱟᱭ? ᱩᱱᱤ ᱫᱚ ᱵᱟᱹᱨᱯᱟᱫᱟ ᱵᱟᱡᱟᱨ ᱨᱤᱱᱤᱡ ᱠᱟᱱᱟᱭ᱾ ᱩᱱᱤ ᱫᱚ ᱱᱚᱣᱟ ᱟᱵᱚ ᱟᱹᱛᱩ ᱫᱤᱥᱚᱢ ᱨᱮᱱᱟᱜ ᱠᱟᱛᱷᱟ ᱠᱚᱫᱚ ᱩᱱᱟᱹᱜ ᱪᱮᱫ ᱦᱚᱸ ᱵᱟᱭ ᱵᱟᱰᱟᱭᱟ᱾ ᱟᱡ ᱫᱚ ᱟᱠᱚ ᱫᱤᱥᱚᱢ ᱨᱮᱱᱟᱜ ᱠᱟᱛᱷᱟ ᱠᱚᱜᱮ ᱱᱚᱛᱮ ᱨᱮᱫᱚ ᱞᱟᱠᱪᱟᱨᱟ ᱟᱨ ᱚᱱᱠᱟ ᱜᱮ ᱨᱚᱲᱟ ᱟᱨ ᱚᱱᱠᱟ ᱜᱮ ᱟᱹᱴᱤ ᱪᱩᱲᱦᱟᱹ ᱫᱮᱠᱷᱟᱣᱟ᱾ ᱭᱟ, ᱱᱚᱛᱮ ᱫᱚ ᱱᱚᱛᱮ ᱞᱮᱠᱟᱢ ᱠᱟᱹᱢᱤ ᱨᱮ ᱥᱮᱱ ᱫᱚ, ᱩᱱᱤ ᱢᱟ ᱡᱚᱛᱚ ᱩᱞᱴᱟᱹᱭ ᱠᱟᱹᱢᱤ ᱠᱟᱱ᱾ ᱩᱞᱴᱟᱹ ᱢᱟᱭ ᱠᱟᱹᱢᱤ ᱠᱟᱱ ᱜᱮᱭᱟ ᱡᱮ, ᱢᱮᱱᱠᱷᱟᱱ ᱟᱫᱚ ᱩᱞᱴᱟᱹ ᱡᱚᱠᱷᱚᱱᱮ ᱠᱟᱹᱢᱤ ᱠᱟᱱᱟ, ᱟᱢ ᱦᱚᱸᱛᱚᱢ ᱧᱮᱞᱮ ᱠᱟᱱ ᱜᱮᱭᱟ ᱩᱞᱴᱟᱹᱭ ᱠᱟᱹᱢᱤ ᱠᱟᱱᱟ᱾ ᱵᱟᱢ ᱛᱤᱭᱳᱜ ᱤᱫᱤ ᱞᱮᱫᱮᱭᱟ? ᱫᱩᱲᱩᱵ ᱢᱮ, ᱱᱚᱝᱠᱟ ᱠᱟᱹᱢᱤ ᱭᱟ, ᱢᱮ᱾ ᱤᱡ ᱡᱚᱝ ᱥᱤᱧ ᱫᱩᱲᱩᱵ ᱮᱭᱟ᱾ ᱟᱫᱚ ᱩᱞᱴᱟᱹ ᱜᱮ ᱡᱚᱠᱷᱚᱱᱮ ᱢᱚᱱᱮᱭᱟ, ᱟᱫᱚ ᱚᱱᱟ ᱠᱚᱫᱚ ᱵᱟᱢ ᱟᱹᱭᱩᱨ ᱤᱫᱤᱭᱟ ᱥᱮ᱾ ᱤᱡ ᱡᱚᱝ ᱠᱚᱫᱚ ᱵᱟᱹᱧ ᱤᱫᱤ ᱠᱟᱱᱟ᱾ ᱟᱪᱪᱷᱟ, ᱡᱟᱦᱟᱸ ᱠᱟᱱ ᱜᱮ, ᱦᱳᱭ, ᱚᱱᱟ ᱡᱟᱦᱟᱸ ᱪᱟᱞᱟᱣᱮᱱᱟ, ᱚᱱᱟ ᱫᱚ ᱪᱟᱞᱟᱣᱮᱱᱟ, ᱵᱩᱡᱷᱟᱹᱣ᱾ ᱛᱮᱦᱮᱧ ᱡᱟᱦᱟᱸ ᱦᱤᱡᱩᱜ ᱠᱟᱱᱟ, ᱪᱮᱫ? ᱵᱟᱦᱟ ᱮᱱᱮᱡ᱾ ᱦᱳᱭ᱾ ᱚᱱᱟ ᱞᱟᱹᱜᱤᱫ ᱜᱮ ᱱᱤᱛᱚᱜ ᱯᱨᱤᱯᱮᱭᱟᱨ ᱧᱚᱜ ᱦᱩᱭᱩᱜᱼᱟ, ᱵᱩᱡᱷᱟᱹᱣ ᱥᱮ? ᱟᱢ ᱛᱟᱞᱟᱝ ᱪᱚᱞᱚ ᱢᱟᱲᱟᱝ ᱢᱮ, ᱦᱮᱸ? ᱤᱧ ᱩᱱᱤ ᱠᱚᱲᱟ ᱤᱫᱤ ᱠᱟᱛᱮᱧ ᱪᱟᱞᱟᱜᱼᱟ᱾ ᱚᱱᱟ ᱤᱧ ᱞᱟᱹᱜᱤᱫ ᱫᱷᱩᱛᱤ ᱫᱚ ᱱᱟᱦᱟᱜ, ᱚᱱᱟ ᱥᱟᱹᱲᱤ ᱨᱮᱱᱟᱜ ᱯᱟᱹᱪᱷᱞᱟᱹ ᱥᱮᱱ ᱨᱮ ᱱᱚᱜᱼᱚ ᱱᱚᱣᱟ, ᱱᱚᱰᱮ ᱜᱟᱵᱞᱟ ᱠᱟᱜ ᱢᱮ ᱱᱟᱦᱟᱜ, ᱦᱳᱭ ᱥᱮ? ᱟᱪᱪᱷᱟ, ᱴᱷᱤᱠ ᱜᱮᱭᱟ᱾ ᱟᱪᱪᱷᱟ, ᱪᱚᱞᱚ᱾ ᱢᱟ ᱛᱚᱵᱮ, ᱦᱮᱸ? ᱦᱚᱸ, ᱢᱟ᱾ ᱫᱷᱤᱱᱟᱹᱝ ᱞᱟᱝ ᱧᱟᱯᱟᱢᱟ᱾ ᱦᱚᱸ, ᱢᱟ᱾ ᱭᱟ, ᱠᱟᱹᱨᱩ᱾ ᱪᱮᱫᱟᱜ ᱟᱢ ᱫᱚ ᱮᱠᱞᱟ ᱜᱮᱢ ᱫᱩᱲᱩᱵ ᱟᱠᱟᱱ ᱫᱚ? ᱮᱠᱞᱟ ᱜᱮ᱾ ᱟᱨ ᱢᱟᱞ ᱛᱟᱢ ᱫᱚ, ᱢᱟᱞ ᱛᱟᱢ? ᱢᱟᱞ ᱫᱚ ᱯᱟᱹᱨᱣᱟᱹ ᱢᱟᱞ᱾ ᱭᱟ, ᱯᱟᱹᱨᱣᱟᱹ ᱢᱟᱞ ᱫᱚ ᱵᱟᱝᱟ᱾ ᱟᱫᱚ? ᱠᱩᱲᱤ ᱢᱟᱞ ᱭᱟ, ᱟᱢ ᱥᱟᱞᱟᱜ ᱠᱩᱲᱤ ᱤᱧ ᱥᱟᱞᱟᱜ ᱛᱮ ᱛᱟᱦᱮᱸ ᱠᱟᱱ ᱫᱚ᱾ ᱦᱳᱭ, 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 ᱦᱳᱭ᱾ ᱩᱱᱤ ᱢᱟ ᱛᱟᱞᱟ ᱜᱷᱚᱱᱴᱟ ᱜᱟᱱ ᱦᱩᱭᱱᱟ ᱵᱟᱹᱜᱤᱭᱟᱫᱤᱧᱟ᱾ ᱵᱟᱹᱜᱤᱭᱟᱫ ᱢᱮᱭᱟ? ᱦᱳᱭ᱾ ᱟᱢ ᱫᱚ ᱱᱚᱰᱮ ᱵᱟᱹᱜᱤᱭᱟᱫ ᱢᱮᱭᱟ, ᱟᱡ ᱫᱚ ᱩᱴᱷᱟᱹᱣ ᱮᱱᱟ? ᱩᱴᱷᱟᱹᱣ ᱮᱱᱟᱭ, ᱚᱱᱠᱟ ᱢᱟ ᱪᱮᱫ ᱦᱚᱸ ᱵᱟᱹᱧ ᱪᱤᱠᱟᱹ ᱠᱟᱫᱮᱭᱟ, ᱵᱩᱡᱷᱟᱹᱣ? ᱴᱷᱤᱠᱟᱹ ᱫᱟᱲᱮᱭᱟᱜ ᱠᱟᱹᱱᱟᱹᱧ, ᱴᱷᱤᱠᱟᱹ ᱫᱟᱲᱮᱭᱟᱜ ᱠᱟᱹᱱᱟᱹᱧ, ᱟᱢ ᱡᱟᱦᱟᱱᱟᱜ ᱢᱤᱫᱴᱟᱝ ᱜᱟᱹᱞᱛᱤᱢ ᱠᱟᱹᱢᱤ ᱟᱠᱟᱫ ᱭᱟ᱾ ᱜᱟᱹᱞᱛᱤ? ᱜᱟᱹᱞᱛᱤᱢ ᱠᱟᱹᱢᱤ ᱟᱠᱟᱫ᱾ ᱮᱭ, ᱴᱚᱪ ᱦᱚᱸ ᱵᱟᱹᱧ ᱴᱚᱪ ᱠᱟᱫᱮᱭᱟ, ᱠᱤᱥ ᱦᱚᱸ ᱵᱟᱹᱧ ᱠᱤᱥ ᱠᱟᱫᱮᱭᱟ᱾ ᱭᱟ, ᱠᱤᱥ ᱴᱚᱪ ᱚᱱᱟ ᱫᱚ ᱵᱟᱝ ᱜᱮ᱾ ᱟᱫᱚ? ᱟᱢ ᱥᱟᱨᱟᱫᱤᱱ ᱵᱟᱡᱟᱨ ᱫᱤᱥᱚᱢ ᱨᱮᱱᱟᱜ ᱠᱟᱛᱷᱟ ᱜᱮᱢ ᱞᱟᱹᱭᱟ, ᱵᱟᱡᱟᱨ ᱫᱤᱥᱚᱢ ᱥᱴᱟᱭᱤᱞ ᱵᱟᱝᱟ, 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 ᱵᱩᱨᱩ ᱫᱤᱥᱚᱢ ᱠᱟᱛᱷᱟᱧ ᱞᱟᱹᱭ ᱠᱟᱜ᱾ ᱵᱩᱨᱩ ᱫᱤᱥᱚᱢ ᱠᱟᱛᱷᱟ, ᱵᱟᱡᱟᱨ ᱠᱟᱛᱷᱟ ᱵᱟᱹᱧ ᱨᱟᱠᱟᱵ ᱠᱟᱜ᱾ ᱵᱩᱨᱩ ᱠᱟᱛᱷᱟᱢ ᱨᱟᱠᱟᱵ ᱠᱟᱜ? ᱟᱪᱪᱷᱟ, ᱵᱩᱨᱩ ᱠᱟᱛᱷᱟ ᱪᱮᱫ ᱮᱢ ᱨᱟᱠᱟᱵ ᱟᱠᱟᱫ ᱞᱟᱹᱭ ᱢᱮ? ᱵᱩᱨᱩ ᱠᱟᱛᱷᱟ ᱧᱮᱞ ᱢᱮ, ᱥᱤᱫᱷᱟᱹ ᱥᱤᱫᱷᱟᱹ ᱠᱟᱛᱷᱟ, ᱦᱮᱸ? ᱥᱤᱫᱷᱟᱹ ᱠᱟᱛᱷᱟ᱾ ᱟᱞᱮ ᱥᱮᱫ ᱨᱮ ᱠᱷᱤᱡᱩᱨ ᱫᱟᱨᱮ ᱦᱮᱱᱟᱜᱼᱟ, ᱟᱯᱮ ᱥᱮᱫ ᱨᱮ ᱦᱮᱱᱟᱜᱼᱟ? ᱢᱮᱱᱟᱜᱼᱟ᱾ ᱟᱞᱮ ᱥᱮᱫ ᱨᱮ ᱛᱟᱞᱮ ᱫᱟᱨᱮ ᱦᱮᱱᱟᱜᱼᱟ, ᱟᱯᱮ ᱥᱮᱫ ᱨᱮ ᱦᱮᱱᱟᱜᱼᱟ? ᱢᱮᱱᱟᱜᱼᱟ᱾ ᱛᱟᱯᱚᱨᱮ ᱢᱟᱛᱠᱚᱢ ᱫᱟᱨᱮ ᱦᱚᱸ ᱦᱮᱱᱟᱜᱼᱟ᱾ ᱢᱮᱱᱟᱜᱼᱟ᱾ ᱟᱪᱪᱷᱟ, ᱡᱚᱛᱚᱱᱟᱜ ᱦᱮᱱᱟᱜᱼᱟ᱾ ᱢᱮᱱᱟᱜᱼᱟ᱾ ᱟᱞᱮ ᱥᱮᱫ ᱨᱮ ᱢᱤᱫᱴᱟᱝ ᱡᱤᱱᱤᱥ ᱵᱟᱹᱱᱩᱜᱼᱟ, ᱟᱯᱮ ᱥᱮᱫ ᱨᱮ ᱚᱱᱟ ᱢᱮᱱᱟᱜᱼᱟ᱾ ᱚᱠᱟ ᱡᱤᱱᱤᱥ? ᱟᱯᱮ ᱥᱮᱫ ᱨᱮ ᱵᱩᱨᱩ ᱢᱮᱱᱟᱜᱼᱟ, ᱟᱞᱮ ᱥᱮᱫ ᱨᱮ ᱵᱩᱨᱩ ᱵᱟᱹᱱᱩᱜᱼᱟ᱾ ᱚᱱᱟ ᱠᱟᱛᱷᱟᱧ ᱢᱮᱛᱟ ᱫᱮᱭᱟ᱾ ᱦᱚᱸ᱾ ᱟᱯᱮ ᱱᱚᱣᱟ ᱵᱩᱨᱩ ᱯᱮ ᱪᱟᱥ ᱠᱟᱜᱼᱟ, ᱟᱞᱮᱭᱟᱜ ᱵᱟᱲᱜᱮ ᱨᱮ ᱪᱮᱫᱟᱜ ᱵᱟᱝ ᱚᱢᱚᱱ ᱞᱮᱱᱟ ᱵᱩᱨᱩ? ᱵᱷᱟᱲᱟ ᱛᱮ ᱤᱢᱟᱹᱧ ᱢᱮ, ᱴᱨᱟᱠᱴᱚᱨᱤᱧ ᱟᱹᱜᱩᱭᱟ, ᱵᱟᱯᱞᱟ ᱨᱮ ᱟᱞᱮ ᱚᱲᱟᱜ ᱦᱚᱲᱤᱧ ᱧᱮᱞ ᱦᱚᱪᱚ ᱠᱚᱣᱟ᱾ ᱟᱪᱪᱷᱟ, ᱡᱩᱫᱤ ᱟᱢ ᱚᱱᱟ ᱠᱟᱛᱷᱟᱢ ᱢᱮᱱᱮᱜᱼᱟ, ᱦᱮᱸ᱾ ᱦᱮᱸ ᱥᱮ? ᱟᱯᱮ ᱥᱮᱱ ᱨᱮ ᱵᱟᱡᱟᱨ ᱢᱮᱱᱟᱜᱼᱟ, ᱟᱞᱮ ᱥᱮᱱ ᱨᱮᱫᱚ ᱵᱟᱹᱪᱩᱜᱼᱟ ᱵᱟᱡᱟᱨ᱾ ᱟᱞᱮ ᱥᱮᱱ ᱨᱮ ᱵᱩᱨᱩ ᱢᱮᱱᱟᱜᱼᱟ, ᱟᱯᱮ ᱥᱮᱱ ᱨᱮᱫᱚ ᱵᱩᱨᱩ ᱵᱟᱹᱪᱩᱜᱼᱟ᱾ ᱭᱟ, ᱱᱚᱣᱟ ᱫᱚ ᱪᱟᱸᱫᱚ ᱵᱚᱸᱜᱟ ᱜᱮ ᱱᱚᱝᱠᱟ ᱫᱚᱭ ᱵᱮᱱᱟᱣ ᱟᱠᱟᱫᱼᱟ᱾ ᱱᱚᱣᱟ ᱪᱟᱸᱫᱚ ᱵᱚᱸᱜᱟ ᱵᱮᱱᱟᱣᱟᱜ ᱫᱚ ᱚᱱᱛᱮ ᱤᱫᱤ ᱫᱚ ᱵᱟᱭ ᱜᱟᱱᱚᱜᱼᱟ᱾ ᱟᱪᱪᱷᱟ, ᱪᱟᱸᱫᱚ ᱵᱚᱸᱜᱟ ᱦᱮᱡ ᱠᱟᱛᱮ ᱱᱚᱰᱮ ᱤᱴᱟᱹ ᱠᱚ ᱤᱭᱟᱹ ᱠᱟᱛᱮ ᱟᱹᱜᱩ, ᱥᱤᱨᱢᱤᱴ ᱠᱚ ᱟᱹᱜᱩ ᱠᱟᱛᱮ ᱠᱚ ᱵᱟᱝᱟ, ᱤᱴᱟᱹ ᱥᱤᱨᱢᱤᱴ ᱫᱚ ᱵᱟᱝ, ᱱᱚᱣᱟ ᱫᱚ ᱫᱷᱤᱨᱤ ᱫᱟᱨᱮ ᱛᱮ ᱵᱮᱱᱟᱣ ᱟᱠᱟᱫ᱾ ᱫᱷᱤᱨᱤ ᱫᱚ ᱟᱠᱚ ᱛᱮᱜᱮ? ᱱᱚᱣᱟ ᱫᱚ ᱫᱷᱤᱨᱤ ᱫᱟᱨᱮ ᱛᱮ ᱵᱮᱱᱟᱣ ᱟᱠᱟᱫ, ᱱᱚᱣᱟ ᱫᱚ ᱚᱠᱟ ᱥᱮᱱ ᱤᱫᱤ ᱫᱚ ᱵᱟᱝ ᱜᱟᱱᱚᱜᱼᱟ᱾ ᱤᱥ᱾ ᱵᱟᱰᱟᱭᱟᱹᱧ ᱟᱢ ᱡᱟᱦᱟᱱᱟᱜ ᱢᱤᱫᱴᱟᱝ ᱜᱟᱹᱞᱛᱤ ᱟᱠᱟᱫ, ᱚᱱᱟ ᱠᱷᱟᱹᱛᱤᱨ ᱜᱮ ᱩᱱᱤ ᱫᱚ ᱫᱟᱹᱲ ᱵᱟᱹᱜᱤ ᱠᱟᱱᱟ᱾ ᱚᱱᱟ ᱠᱷᱟᱹᱛᱤᱨ ᱮ ᱵᱟᱹᱜᱤᱭᱟᱫᱤᱧᱟ᱾ ᱢᱤᱫᱴᱟᱝ ᱟᱭᱰᱤᱭᱟ ᱱᱤᱛᱚᱜ ᱢᱮᱱᱟᱜᱼᱟ, ᱤᱱᱟᱹᱜᱮ ᱡᱟᱦᱟᱸ ᱠᱟᱹᱢᱤ ᱨᱮ ᱞᱟᱜᱟᱜᱼᱟ᱾ ᱪᱮᱫ ᱢᱟᱥᱮ? ᱛᱮᱦᱮᱧ ᱵᱟᱦᱟ ᱠᱚ ᱵᱚᱸᱜᱟᱜ ᱠᱟᱱᱟ᱾ ᱟᱠᱚ ᱴᱚᱞᱟ ᱨᱮ ᱵᱟᱦᱟ ᱠᱚ ᱵᱚᱸᱜᱟᱜ ᱠᱟᱱᱟ᱾ ᱵᱟᱦᱟ, ᱦᱮᱸ᱾ ᱦᱮᱞᱟ, ᱤᱧᱤᱡ ᱢᱟᱞ, ᱤᱧᱤᱡ ᱢᱟᱞ᱾ ᱦᱮᱸ᱾ ᱤᱧᱤᱡ ᱢᱟᱞ᱾ ᱩᱱᱤ ᱞᱟᱹᱭᱟᱫ ᱢᱮᱭᱟ? ᱩᱱᱤ ᱞᱟᱹᱭ ᱟᱹᱫᱤᱧᱟ, ᱩᱱᱤ ᱤᱧ ᱞᱟᱹᱜᱤᱫ ᱫᱷᱩᱛᱤ ᱠᱚᱭ ᱵᱮᱵᱚᱥᱛᱷᱟᱭᱮᱜᱼᱟᱭ᱾ ᱟᱪᱪᱷᱟ᱾ ᱡᱩᱫᱤ ᱟᱢᱮᱢ ᱞᱟᱹᱭᱟ, ᱟᱢ ᱞᱟᱹᱜᱤᱫ ᱦᱚᱸ ᱩᱱᱤ ᱜᱮᱞᱟᱝ ᱵᱮᱵᱚᱥᱛᱷᱟ ᱦᱚᱪᱚᱭᱟ ᱫᱷᱩᱛᱤ᱾ ᱟᱫᱚ ᱪᱟᱞᱟᱣ ᱠᱟᱛᱮ ᱟᱠᱚᱣᱟᱜ ᱡᱟᱦᱮᱨ ᱨᱮᱞᱟᱝ ᱚᱸᱵᱟᱜ ᱩᱠᱲᱩᱢᱚᱜᱼᱟ, ᱡᱚᱦᱟᱨ ᱜᱚᱸᱥᱟᱭ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱤᱱ ᱠᱩᱲᱤ ᱟᱹᱞᱤᱧ ᱥᱟᱞᱟᱜ ᱢᱚᱬᱮ ᱛᱩᱨᱩᱭ ᱪᱮᱫ? ᱥᱮᱴᱤᱝ ᱠᱤᱱ ᱯᱮ᱾ 10-15 ᱜᱟᱱ ᱞᱟᱝ ᱞᱟᱹᱭᱟ, ᱢᱚᱬᱮ ᱛᱩᱨᱩᱭ ᱮᱠᱞᱟ ᱫᱚ ᱪᱮᱫᱟᱜ? ᱟᱞᱟᱝ 10-15 ᱞᱟᱹᱭ ᱛᱮᱞᱟᱝ ᱥᱮᱴᱤᱝ ᱦᱚᱪᱚᱜ ᱟᱞᱟᱝ᱾ ᱥᱮᱴᱤᱝ ᱠᱟᱛᱮ, ᱦᱮᱸ? ᱯᱷᱤᱴᱤᱝ ᱠᱟᱛᱮ, ᱛᱟᱯᱚᱨᱮ ᱞᱟᱝ ᱩᱴᱷᱟᱹᱣᱟᱭᱟ᱾ ᱛᱟᱯᱚᱨᱮ ᱞᱟᱝ ᱵᱟᱯᱞᱟ ᱡᱩᱫᱤ ᱥᱮᱴᱤᱝ ᱮᱱᱟ, ᱛᱚᱵᱮ ᱤᱧ ᱫᱚᱧ ᱤᱫᱤ ᱛᱚᱨᱟᱭᱟ᱾ ᱤᱫᱤ ᱛᱚᱨᱟᱭᱟ᱾ ᱦᱮᱸ᱾ ᱟᱢ ᱱᱚᱰᱮ ᱵᱟᱰᱟᱭᱟᱹᱧ, ᱵᱟᱰᱟᱭᱟᱹᱧ, ᱢᱮᱱᱮᱡᱽ ᱢᱮ ᱱᱚᱛᱮ ᱨᱮ, ᱦᱮᱸ᱾ ᱵᱟᱰᱟᱭᱟᱹᱧ ᱟᱢ ᱪᱚᱨᱚᱠ ᱪᱤᱠᱟᱹᱲ ᱠᱩᱲᱤ ᱧᱮᱞ ᱛᱮᱢ᱾ ᱵᱟᱞᱟᱝ ᱵᱤᱞᱚᱢᱟ, ᱵᱟᱞᱟᱝ ᱵᱤᱞᱚᱢᱟ᱾ ᱪᱚᱞᱚ, ᱚᱸᱰᱮ ᱵᱟᱦᱟ ᱮᱱᱮᱡ ᱴᱷᱮᱱ ᱜᱮᱞᱟᱝ ᱪᱟᱞᱟᱜᱼᱟ᱾ ᱦᱩᱭᱱᱟ? ᱪᱚᱞᱚ᱾ ᱦᱳᱭ, ᱴᱷᱤᱠ ᱜᱮᱭᱟ, ᱛᱚᱵᱮ ᱪᱚᱞᱚ ᱞᱟᱝ᱾